ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱤᱫᱴᱟᱝ ᱤᱱᱯᱷᱚᱨᱢᱮᱥᱚᱱ ᱮᱢ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱦᱳᱭ᱾ ᱟᱨ ᱤᱱᱯᱷᱚᱨᱢᱮᱥᱚᱱ ᱫᱚ ᱦᱩᱭᱩᱜ ᱠᱟᱱᱟ, ᱨᱟᱱᱚ ᱥᱚᱨᱮᱱ ᱧᱩᱛᱩᱢ ᱛᱮ ᱡᱟᱦᱟᱸ ᱢᱤᱫᱴᱟᱝ ᱪᱮᱱᱮᱞ ᱛᱟᱦᱮᱸ ᱠᱟᱱᱟ, ᱨᱟᱱᱚ ᱥᱚᱨᱮᱱ ᱵᱞᱚᱜᱥ ᱪᱮᱱᱮᱞ, ᱡᱟᱦᱟᱸ ᱵᱞᱚᱜᱥ ᱵᱷᱤᱰᱤᱭᱳ ᱠᱚᱭ ᱟᱹᱜᱩᱭᱮᱫ ᱛᱟᱦᱮᱸ ᱟᱭ᱾ ᱦᱳᱭ᱾ ᱛᱚ ᱚᱱᱟ ᱪᱮᱱᱮᱞ ᱫᱚ ᱱᱤᱛᱚᱜ ᱫᱚ ᱵᱚᱱᱫ ᱟᱠᱟᱱᱟ᱾ ᱦᱳᱭ, ᱵᱚᱱᱫ ᱟᱠᱟᱱᱟ ᱢᱟᱱᱮ ᱤᱭᱩᱴᱩᱵᱽ ᱜᱮ ᱵᱚᱱᱫ ᱠᱮᱫ ᱛᱟᱹᱞᱤᱧᱟᱭ᱾ ᱪᱮᱱᱮᱞ ᱫᱚ ᱪᱟᱹᱞᱩᱜ ᱠᱟᱱ ᱜᱮᱭᱟ, ᱦᱳᱭ, ᱢᱮᱱᱠᱷᱟᱱ ᱵᱷᱤᱰᱤᱭᱳ ᱫᱚ ᱵᱟᱹᱞᱤᱧ ᱟᱯᱞᱳᱰᱮᱜᱼᱟ᱾ ᱠᱟᱨᱚᱱ ᱫᱚ ᱦᱩᱭᱩᱜ ᱠᱟᱱᱟ, ᱢᱚᱱᱤᱴᱟᱭᱡᱮᱥᱚᱱ ᱚᱱᱟ ᱪᱮᱱᱮᱞ ᱨᱮᱱᱟᱜ ᱵᱚᱱᱫ ᱟᱠᱟᱱᱟ᱾ ᱟᱫᱚ ᱢᱚᱱᱤᱴᱟᱭᱡᱮᱥᱚᱱ ᱜᱮ ᱵᱚᱱᱫ ᱟᱠᱟᱱ ᱠᱷᱟᱱ ᱫᱚ ᱟᱫᱚ ᱪᱮᱫ ᱠᱷᱟᱹᱛᱤᱨ ᱵᱷᱤᱰᱤᱭᱳ ᱫᱚᱞᱤᱧ ᱟᱯᱞᱳᱰᱟ? ᱛᱚ ᱚᱱᱟᱨᱮ ᱱᱚᱜᱼᱚᱭ ᱡᱮ 50 ᱰᱮ ᱨᱮᱱᱟᱜ ᱡᱟᱦᱟᱸ ᱪᱮᱞᱮᱧᱡᱽ ᱞᱮ ᱫᱚᱦᱚ ᱞᱮᱜᱼᱟ, ᱰᱤᱥᱮᱢᱵᱚᱨ 1 ᱛᱟᱹᱨᱤᱠᱷ ᱫᱷᱟᱹᱵᱤᱡ, ᱦᱳᱭ, ᱛᱚ ᱚᱱᱟ ᱪᱮᱞᱮᱧᱡᱽ ᱨᱮᱱᱟᱜ ᱵᱷᱤᱰᱤᱭᱳ, ᱵᱟᱨᱭᱟ ᱵᱷᱤᱰᱤᱭᱳ ᱫᱚ ᱚᱱᱟ ᱪᱮᱱᱮᱞ ᱨᱮ ᱚᱞᱨᱮᱰᱤ ᱞᱤᱧ ᱟᱯᱞᱳᱰ ᱦᱩᱭ ᱞᱮᱜᱼᱟ᱾ 3 ᱱᱚᱢᱵᱚᱨ ᱵᱷᱤᱰᱤᱭᱳ ᱠᱷᱚᱡ ᱫᱚ ᱟᱫᱚ ᱚᱱᱟ ᱪᱮᱱᱮᱞ ᱨᱮᱫᱚ ᱵᱟᱝ ᱦᱤᱡᱩᱜ ᱠᱟᱱᱟ, ᱟᱨ ᱢᱤᱫᱴᱟᱝ ᱪᱮᱱᱮᱞ ᱨᱮ ᱟᱯᱞᱳᱰ ᱦᱩᱭᱩᱜ ᱠᱟᱱᱟ᱾ ᱟᱨ ᱡᱟᱦᱟᱸ ᱪᱮᱱᱮᱞ ᱨᱮ ᱟᱯᱞᱳᱰ ᱦᱩᱭᱩᱜ ᱠᱟᱱᱟ, ᱚᱱᱟ ᱨᱮᱱᱟᱜ ᱧᱩᱛᱩᱢ ᱫᱚ ᱱᱤᱛᱚᱜ ᱮᱢ ᱦᱩᱭ ᱟᱠᱟᱱᱟ ᱨᱟᱱᱚ ᱥᱚᱨᱮᱱ ᱮᱱᱴᱟᱨᱴᱮᱱᱢᱮᱱᱴ᱾ ᱦᱮᱸ᱾ ᱟᱨ ᱚᱱᱟ ᱫᱚ ᱠᱟᱨᱴᱩᱱ ᱪᱮᱱᱮᱞ ᱛᱟᱦᱮᱸ ᱠᱟᱱᱟ ᱢᱟᱲᱟᱝ ᱫᱚ᱾ ᱛᱚ ᱚᱱᱟ ᱪᱮᱱᱮᱞ ᱨᱮ ᱱᱤᱛᱚᱜ ᱱᱩᱠᱤᱱᱟᱜ ᱵᱷᱤᱰᱤᱭᱳ ᱦᱤᱡᱩᱜ ᱠᱟᱱᱟ᱾ ᱛᱚ ᱵᱚᱱᱫ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱞᱤᱧ ᱵᱤᱴᱤᱭᱟᱜ ᱪᱮᱱᱮᱞ ᱟᱨ ᱱᱩᱠᱤᱱᱟᱜ ᱪᱮᱱᱮᱞ ᱫᱚ ᱢᱤᱫᱴᱟᱝ ᱮᱰᱥᱮᱱᱥ ᱮᱠᱟᱣᱩᱱᱴ ᱨᱮᱞᱤᱧ ᱞᱤᱝᱠ ᱞᱮᱜᱼᱟ᱾ ᱛᱚ ᱚᱱᱟ ᱢᱤᱫᱴᱟᱝ ᱮᱠᱟᱣᱩᱱᱴ ᱨᱮᱜᱮ ᱯᱩᱭᱥᱟᱹ ᱦᱤᱡᱩᱜ ᱠᱟᱱ ᱛᱟᱦᱮᱸᱜᱼᱟ᱾ ᱟᱫᱚ ᱡᱚᱠᱷᱚᱱ ᱱᱚᱜᱼᱚᱭ ᱪᱮᱞᱮᱧᱡᱽ ᱞᱮ ᱠᱚᱨᱟᱣ ᱠᱮᱜᱼᱟ, ᱟᱫᱚ ᱦᱚᱲᱚ ᱦᱚᱲᱚ ᱪᱤᱠᱟᱹᱛᱮ ᱵᱟᱲᱟᱭᱚᱜᱼᱟ ᱵᱟᱠᱷᱟᱡ ᱱᱩᱭ ᱛᱤᱱᱟᱹᱜ ᱮ ᱤᱱᱠᱚᱢ ᱠᱮᱜᱼᱟᱭ, ᱱᱟᱹᱭ ᱛᱤᱱᱟᱹᱜ ᱮ ᱤᱱᱠᱚᱢ ᱠᱮᱜᱼᱟᱭ, ᱵᱤᱴᱤ ᱛᱤᱱᱟᱹᱜ ᱮ ᱤᱱᱠᱚᱢ ᱠᱮᱜᱼᱟᱭ᱾ ᱟᱫᱚ ᱚᱱᱟ ᱠᱷᱟᱹᱛᱤᱨ ᱪᱮᱫ ᱪᱤᱠᱟᱹ ᱦᱩᱭᱱᱟ, ᱵᱤᱴᱤᱭᱟᱜ ᱢᱟ ᱚᱞᱨᱮᱰᱤ ᱢᱮᱱᱟᱜ ᱠᱟᱜᱼᱟ ᱢᱤᱫᱴᱟᱝ᱾ ᱦᱳᱭ᱾ ᱛᱚ ᱟᱹᱞᱤᱧᱟᱜ ᱵᱞᱚᱜᱥ ᱪᱮᱱᱮᱞ ᱡᱟᱦᱟᱸ ᱛᱟᱦᱮᱸ ᱠᱟᱱᱟ, ᱚᱱᱮ ᱚᱱᱟ ᱦᱟᱸᱜ ᱵᱤᱴᱤᱭᱟᱜ ᱧᱩᱛᱩᱢ ᱛᱮ ᱠᱚᱨᱟᱣ ᱦᱩᱭ ᱟᱠᱟᱱᱟ, ᱵᱟᱦᱟᱨᱟᱱᱤ ᱥᱚᱨᱮᱱ᱾ ᱟᱨ ᱱᱤᱛ ᱢᱟ ᱦᱟᱸᱜ ᱵᱟᱦᱟᱫᱩᱨ ᱥᱚᱨᱮᱱ ᱵᱞᱚᱜᱥ ᱢᱟ ᱦᱟᱸᱜ ᱵᱟᱹᱱᱩᱜ ᱠᱟᱜᱼᱟ᱾ ᱛᱚ ᱱᱩᱠᱤᱱ ᱡᱟᱦᱟᱸ ᱞᱤᱝᱠ ᱛᱟᱦᱮᱸ ᱠᱟᱱᱟ, ᱚᱱᱟ ᱫᱚ ᱱᱩᱠᱤᱱᱟᱜ ᱥᱮᱯᱟᱨᱮᱴ ᱥᱟᱱᱟ ᱠᱮᱫ ᱞᱤᱧᱟ᱾ ᱦᱮᱸ᱾ ᱟᱫᱚ ᱡᱚᱠᱷᱚᱱ ᱞᱤᱧ ᱥᱮᱯᱟᱨᱮᱴ ᱥᱟᱱᱟ ᱠᱮᱫ ᱞᱤᱧᱟ, ᱥᱮᱯᱟᱨᱮᱴ ᱚᱠᱛᱚ ᱟᱨ ᱢᱤᱫᱴᱟᱝ ᱮᱰᱥᱮᱱᱥ ᱮᱠᱟᱣᱩᱱᱴ ᱞᱤᱧ ᱠᱨᱤᱭᱮᱴ ᱠᱮᱜᱼᱟ᱾ ᱡᱚᱠᱷᱚᱱ ᱠᱨᱤᱭᱮᱴ ᱮᱱᱟ, ᱚᱸᱰᱮ ᱚᱞ ᱚᱰᱚᱠ ᱮᱱᱟ ᱤᱭᱩᱴᱩᱵᱽ ᱯᱟᱥᱴᱟ ᱠᱷᱚᱡ ᱡᱮ ᱟᱹᱵᱤᱱᱟᱜ ᱚᱞᱨᱮᱰᱤ ᱢᱤᱫᱴᱟᱝ ᱮᱠᱟᱣᱩᱱᱴ ᱢᱮᱱᱟᱜᱼᱟ᱾ ᱢᱮᱱᱟᱜ ᱟᱠᱟᱫᱼᱟ, ᱦᱮᱸ᱾ ᱟᱫᱚ ᱟᱹᱞᱤᱧ ᱢᱟ ᱚᱸᱰᱮ ᱞᱤᱧ ᱭᱮᱥ ᱱᱳ ᱵᱷᱤᱛᱤᱨ ᱨᱮ ᱱᱳ ᱞᱤᱧ ᱢᱟᱨᱟᱣ ᱠᱟᱜᱼᱟ, ᱢᱟᱱᱮ ᱮᱲᱮ ᱠᱟᱛᱷᱟ ᱦᱟᱸᱜ ᱵᱟᱹᱱᱩᱜᱼᱟ ᱢᱮᱱᱛᱮ ᱞᱤᱧ ᱞᱟᱹᱭ ᱜᱚᱫᱮᱜᱼᱟ᱾ ᱦᱳᱭ᱾ ᱛᱟᱭᱚᱢ ᱛᱮ ᱟᱨᱦᱚᱸ ᱞᱤᱧ ᱴᱷᱤᱠᱟᱹ ᱠᱮᱜᱼᱟ, ᱟᱨᱮ ᱤᱭᱩᱴᱩᱵᱽ ᱵᱟᱞᱟ ᱫᱚᱭ ᱵᱚᱠᱟ ᱜᱮᱭᱟᱭ ᱪᱮᱫ? ᱩᱱᱤ ᱱᱤᱦᱟᱹᱛᱮ ᱴᱷᱤᱠᱟᱹ ᱠᱟᱜ ᱛᱮ ᱩᱱᱤ ᱞᱟᱹᱭᱮᱜᱼᱟ, "ᱢᱮᱱᱟᱜ ᱛᱟᱹᱵᱤᱱᱟ ᱟᱹᱵᱤᱱ᱾" ᱦᱳᱭ᱾ ᱟᱫᱚ ᱢᱮᱱᱟᱜ ᱛᱟᱹᱵᱤᱱᱟ ᱞᱟᱹᱭ ᱠᱟᱛᱮᱫ ᱩᱱᱤ ᱫᱚ ᱡᱟᱦᱟᱸ ᱵᱤᱴᱤᱭᱟᱜ ᱮᱠᱟᱣᱩᱱᱴ ᱡᱟᱦᱟᱸ ᱥᱟᱞᱟᱜ ᱞᱤᱝᱠ ᱟᱠᱟᱱᱟ, ᱚᱱᱟ ᱮᱠᱟᱣᱩᱱᱴ ᱫᱚ ᱵᱟᱭ ᱥᱳ ᱞᱮᱫ ᱛᱮ, ᱚᱱᱟ ᱢᱮᱞ ᱟᱭᱰᱤ ᱫᱚ ᱵᱟᱭ ᱥᱳ ᱞᱮᱫ ᱛᱮ, ᱟᱹᱞᱤᱧᱟᱜ ᱢᱮᱱ ᱪᱮᱱᱮᱞ ᱡᱟᱦᱟᱸ ᱢᱮᱱᱟᱜᱼᱟ, ᱵᱟᱦᱟᱫᱩᱨ ᱥᱚᱨᱮᱱ ᱮᱱᱴᱟᱨᱴᱮᱱᱢᱮᱱᱴ, ᱚᱱᱟ ᱪᱮᱱᱮᱞ ᱨᱮᱱᱟᱜ ᱢᱮᱞ ᱟᱭᱰᱤ ᱥᱳ ᱠᱮᱜᱼᱟ᱾ ᱤᱱᱟᱹ ᱠᱷᱟᱱ ᱢᱟ ᱵᱚᱲᱚ ᱢᱩᱥᱠᱤᱞ ᱠᱟᱛᱷᱟ᱾ ᱱᱚᱣᱟ ᱪᱮᱱᱮᱞ ᱨᱮᱱᱟᱜ ᱮ ᱥᱳ ᱠᱮᱜᱼᱟ, ᱱᱚᱣᱟ ᱪᱮᱱᱮᱞ ᱥᱟᱞᱟᱜ ᱢᱟ ᱚᱠᱚᱭᱟᱜ ᱦᱚᱸ ᱞᱤᱝᱠ ᱵᱟᱹᱱᱩᱜ ᱠᱟᱜᱼᱟ᱾ ᱛᱚ ᱟᱫᱚ ᱱᱚᱝᱠᱟ ᱦᱩᱭ ᱠᱚᱜᱼᱟ ᱡᱮ ᱤᱭᱩᱴᱩᱵᱽ ᱵᱟᱞᱟᱭ ᱴᱷᱤᱠᱟᱹ ᱠᱟᱜᱼᱟᱭ ᱟᱨ ᱵᱟᱠᱷᱟᱡ ᱜᱩᱜᱩᱞᱮ ᱴᱷᱤᱠᱟᱹ ᱠᱟᱜᱼᱟᱭ, ᱢᱟᱱᱮ ᱱᱩᱭ ᱦᱚᱲ ᱜᱮ ᱡᱩᱫᱤ ᱪᱟᱹᱞᱩᱭᱮᱫᱼᱟᱭ ᱦᱟᱱᱟ ᱦᱚᱸ, ᱤᱱᱟᱹ ᱰᱤᱵᱷᱟᱭᱤᱥ ᱛᱮᱜᱮ ᱱᱟᱣᱟ ᱪᱟᱹᱞᱩᱜ ᱠᱟᱱᱟ, ᱢᱮᱱᱫᱚ ᱱᱩᱭ ᱦᱚᱲ ᱫᱚᱭ ᱩᱱᱤ ᱠᱟᱱ ᱜᱮᱭᱟ᱾ ᱩᱱᱤ ᱠᱟᱱ ᱜᱮᱭᱟᱭ᱾ ᱛᱚ ᱚᱱᱟ ᱦᱟᱸᱜ ᱱᱤᱦᱟᱹᱛᱤ ᱚᱴᱳᱢᱮᱴᱤᱠ ᱠᱚ ᱴᱷᱤᱠᱟᱹ ᱠᱟᱜᱼᱟ᱾ ᱱᱮᱛᱟᱨ ᱢᱟ ᱦᱟᱸᱜ AI system, ᱛᱚ ᱚᱴᱳᱢᱮᱴᱤᱠ ᱜᱮ ᱦᱟᱸᱜ ᱟᱹᱰᱤ ᱜᱟᱱ ᱡᱤᱱᱤᱥ ᱴᱷᱤᱠᱟᱹᱜ ᱠᱟᱱᱟ᱾ ᱟᱫᱚ ᱚᱱᱠᱟ ᱛᱮ ᱦᱟᱸᱜ ᱮ ᱴᱷᱤᱠᱟᱹ ᱧᱟᱢ ᱠᱮᱜᱼᱟ ᱱᱩᱭ ᱦᱚᱲ ᱠᱟᱱ ᱜᱮᱭᱟᱭ᱾ ᱟᱫᱚ ᱪᱮᱫ ᱮ ᱪᱤᱠᱟᱹ ᱠᱮᱜᱼᱟ? ᱢᱚᱱᱤᱴᱟᱭᱡᱮᱥᱚᱱ ᱮ ᱚᱯᱷ ᱠᱮᱜᱼᱟᱭ᱾ ᱟᱫᱚ ᱚᱸᱰᱮ ᱚᱯᱤᱞ ᱞᱮᱠᱷᱟᱱ ᱫᱚ ᱟᱨᱦᱚᱸ ᱚᱱ ᱨᱩᱣᱟᱹᱲᱚᱜᱼᱟ, ᱚᱯᱤᱞ ᱵᱟᱠᱷᱨᱟ ᱟᱨᱦᱚᱸ ᱯᱨᱚᱥᱮᱥ ᱢᱮᱱᱟᱜ ᱠᱟᱜᱼᱟ ᱟᱹᱰᱤ ᱜᱟᱱ᱾ ᱟᱫᱚ ᱩᱱᱟᱹᱜ ᱡᱷᱚᱱᱡᱷᱚᱴ ᱵᱷᱤᱛᱤᱨ ᱛᱮ ᱟᱫᱚ ᱵᱟᱝ ᱵᱚᱞᱚ ᱥᱟᱱᱟᱧᱟ᱾ ᱚᱸᱰᱮ ᱵᱤᱱ ᱚᱯᱤᱞᱟ, ᱚᱯᱤᱞ ᱢᱮᱱ ᱫᱚ ᱦᱟᱸᱜ ᱩᱱᱤ ᱞᱟᱹᱭᱟᱭ, ᱱᱩᱭ ᱦᱚᱲ ᱚᱱᱟ ᱢᱚᱱᱤᱴᱟᱭᱡᱮᱥᱚᱱ ᱚᱯᱷ ᱟᱠᱟᱱ ᱫᱚ ᱚᱠᱟ, ᱚᱱᱟ ᱚᱱ ᱥᱟᱱᱟᱭᱮ ᱠᱟᱱᱟ᱾ ᱢᱮᱱ ᱫᱚ ᱩᱱᱤ ᱡᱚ ᱟᱵᱚ ᱡᱟᱦᱟᱸ ᱵᱚᱱ ᱞᱟᱹᱭ ᱠᱮᱜᱼᱟ ᱱᱩᱭᱟᱜ ᱢᱮᱱᱟᱜ ᱠᱟᱜᱼᱟ ᱮᱰᱥᱮᱱᱥ ᱮᱠᱟᱣᱩᱱᱴ, ᱱᱩᱭ ᱵᱟᱭ ᱯᱟᱹᱛᱭᱟᱹᱜ ᱠᱟᱱᱟ, ᱵᱟᱹᱱᱩᱜ ᱠᱟᱜᱼᱟᱭ ᱞᱟᱹᱭᱮᱜᱼᱟᱭ᱾ ᱛᱚ ᱚᱱᱟ ᱠᱮᱥ ᱨᱮ ᱦᱩᱭ ᱫᱟᱲᱮᱭᱟᱜᱼᱟ᱾ ᱟᱨ ᱚᱞᱨᱮᱰᱤ ᱤᱧ ᱢᱟ ᱢᱮᱱᱟᱜ ᱠᱟᱜ ᱛᱤᱧᱟᱹ, ᱟᱫᱚ ᱪᱤᱠᱟᱹᱛᱤᱧ ᱚᱯᱤᱞᱟ? ᱚᱱᱟ ᱠᱷᱟᱹᱛᱤᱨ ᱵᱟᱹᱧ ᱚᱯᱤᱞᱮᱜᱼᱟ᱾ ᱚᱯᱤᱞ ᱞᱮᱠᱷᱟᱱ ᱟᱨᱦᱚᱸ ᱠᱟᱛᱷᱟ ᱠᱚ ᱠᱷᱟᱨᱟᱯᱚᱜᱼᱟ, ᱮᱴᱟᱜ ᱪᱮᱱᱮᱞ ᱯᱨᱚᱛᱤ ᱟᱨᱦᱚᱸ ᱚᱥᱩᱵᱤᱫᱷᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱫᱚ ᱵᱟᱹᱧ ᱚᱯᱤᱞ ᱞᱮᱜᱼᱟ᱾ ᱟᱨ ᱡᱟᱦᱟᱸ ᱪᱮᱱᱮᱞ ᱱᱩᱠᱤᱱᱟᱜ ᱛᱟᱦᱮᱸ ᱠᱟᱱᱟ ᱨᱟᱱᱚ ᱥᱚᱨᱮᱱ ᱵᱞᱚᱜᱥ ᱧᱩᱛᱩᱢ ᱛᱮ, ᱚᱱᱟ ᱫᱚ ᱟᱫᱚ ᱤᱱᱠᱟᱹ ᱜᱮ ᱢᱮᱱᱟᱜᱼᱟ᱾ ᱟᱫᱚ ᱚᱱᱟ ᱨᱮᱫᱚ ᱵᱟᱹᱧ ᱟᱯᱞᱳᱰᱮᱜᱼᱟ ᱵᱷᱤᱰᱤᱭᱳ᱾ ᱱᱚᱜᱼᱚᱭ ᱦᱟᱸᱜ 7-8 ᱫᱤᱱ ᱦᱩᱭᱱᱟ, ᱱᱚᱜᱼᱚᱭ ᱱᱚᱣᱟ ᱦᱟᱸᱜ 8 ᱫᱤᱱ ᱦᱩᱭᱱᱟ ᱱᱚᱜᱼᱚᱭ ᱦᱟᱸᱜ ᱪᱮᱞᱮᱧᱡᱽ ᱵᱷᱤᱰᱤᱭᱳ᱾ 8 ᱫᱤᱱ ᱠᱷᱚᱡ ᱛᱩᱨᱩᱭ ᱜᱚᱴᱟᱝ ᱵᱷᱤᱰᱤᱭᱳ ᱫᱚ ᱠᱟᱨᱴᱩᱱ ᱪᱮᱱᱮᱞ ᱨᱮ ᱟᱲᱟᱜ ᱦᱩᱭ ᱟᱠᱟᱱᱟ, ᱟᱨ ᱵᱟᱨᱭᱟ ᱵᱷᱤᱰᱤᱭᱳ ᱛᱮᱫ ᱦᱟᱱᱟ ᱪᱮᱱᱮᱞ ᱨᱮ ᱟᱲᱟᱜ ᱦᱩᱭ ᱞᱮᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱤᱱᱟᱹᱜ ᱦᱟᱸᱜ ᱞᱟᱹᱭ ᱥᱚᱫᱚᱨ ᱦᱩᱭᱩᱜ ᱠᱟᱱᱟ᱾ ᱛᱚ ᱱᱩᱠᱤᱱᱟᱜ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱦᱮᱸᱜᱼᱟ ᱨᱟᱱᱚ ᱥᱚᱨᱮᱱ ᱵᱞᱚᱜᱥ ᱪᱮᱱᱮᱞ ᱨᱮ, ᱡᱟᱦᱟᱸᱭ ᱠᱚᱯᱮ ᱠᱩᱥᱤᱭᱟᱜ ᱠᱟᱱ ᱛᱟᱦᱮᱸᱫ ᱟᱨ ᱠᱚ ᱠᱩᱥᱤᱭᱟᱜ ᱠᱟᱱ ᱛᱟᱦᱮᱸᱫ, ᱚᱸᱰᱮ ᱟᱹᱰᱤ ᱜᱟᱱ ᱵᱷᱤᱰᱤᱭᱳ ᱠᱚᱦᱚᱸ ᱞᱚᱠᱠᱷᱮ ᱯᱟᱨᱚᱢ ᱠᱟᱜᱼᱟᱭ, ᱠᱤᱪᱷᱩ ᱜᱟᱱ ᱵᱷᱤᱰᱤᱭᱳ ᱞᱚᱠᱠᱷᱮ ᱯᱟᱨᱚᱢ ᱠᱟᱜᱼᱟᱭ᱾ ᱛᱚ ᱚᱱᱟ ᱠᱷᱟᱹᱛᱤᱨ ᱞᱟᱹᱭᱮᱫᱼᱟ, ᱱᱩᱠᱤᱱ ᱨᱮᱱ ᱦᱚᱸ ᱠᱤᱪᱷᱩ ᱜᱟᱱ ᱥᱟᱯᱳᱨᱴᱟᱨ ᱯᱮ ᱛᱟᱦᱮᱸ ᱠᱟᱱᱟ, ᱡᱟᱦᱟᱸ ᱠᱤ ᱚᱱᱟ ᱪᱮᱱᱮᱞ ᱨᱮ ᱡᱚᱲᱤᱛᱚ ᱯᱮ ᱛᱟᱦᱮᱸ ᱠᱟᱱᱟ᱾ ᱟᱫᱚ ᱚᱱᱟ ᱡᱮᱦᱮᱛᱩ ᱚᱱᱟ ᱨᱮ ᱵᱷᱤᱰᱤᱭᱳ ᱱᱤᱛ ᱵᱟᱝ ᱦᱤᱡᱩᱜᱼᱟ, ᱯᱟᱨᱢᱟᱱᱮᱱᱴᱞᱤ ᱟᱫᱚ ᱵᱟᱝ ᱦᱤᱡᱩᱜᱼᱟ, ᱚᱱᱟ ᱪᱮᱱᱮᱞ ᱫᱚ ᱟᱫᱚ ᱵᱟᱹᱞᱤᱧ ᱪᱟᱹᱞᱩᱭᱟ᱾ ᱛᱚ ᱚᱱᱟ ᱫᱚ ᱤᱱᱠᱟᱹ ᱜᱮ ᱦᱟᱸᱜ ᱛᱟᱦᱮᱸ ᱠᱚᱜᱼᱟ, ᱡᱟᱦᱟᱸ ᱛᱤᱥ ᱡᱩᱫᱤ ᱤᱭᱩᱴᱩᱵᱽ ᱵᱟᱞᱟᱭ ᱵᱚᱱᱫ ᱠᱷᱟᱱ ᱚᱴᱳᱢᱮᱴᱤᱠ ᱵᱚᱱᱫᱚᱜᱼᱟ, ᱟᱨ ᱵᱟᱠᱷᱟᱡ ᱤᱱᱠᱟᱹ ᱠᱷᱩᱞᱟᱹ ᱜᱮ ᱛᱟᱦᱮᱸ ᱠᱚᱜᱼᱟ, ᱢᱮᱱᱠᱷᱟᱱ ᱵᱷᱤᱰᱤᱭᱳ ᱫᱚ ᱵᱟᱹᱞᱤᱧ ᱟᱯᱞᱳᱰᱟ᱾ ᱟᱨ ᱠᱟᱨᱚᱱ ᱫᱚ ᱦᱩᱭᱩᱜ ᱠᱟᱱᱟ, ᱵᱷᱤᱰᱤᱭᱳ ᱵᱮᱱ ᱟᱯᱞᱳᱰᱟ, ᱯᱩᱭᱥᱟᱹ ᱜᱮ ᱵᱟᱭ ᱧᱟᱢᱚᱜᱼᱟ, ᱟᱫᱚ ᱞᱟᱵᱷ ᱪᱮᱫ ᱦᱟᱸᱜ? ᱚᱱᱟ ᱠᱷᱟᱹᱛᱤᱨ ᱟᱨ ᱯᱚᱨᱤᱥᱨᱚᱢ ᱨᱮᱱᱟᱜ ᱯᱷᱚᱲᱚ ᱵᱟᱭ ᱧᱟᱢᱚᱜᱼᱟ᱾ ᱚᱱᱟ ᱠᱷᱟᱹᱛᱤᱨ ᱠᱟᱨᱴᱩᱱ ᱪᱮᱱᱮᱞ ᱡᱟᱦᱟᱸ 32,000 ᱥᱟᱵᱥᱠᱨᱟᱭᱵᱟᱨ ᱠᱚ ᱛᱟᱦᱮᱸ ᱠᱟᱱᱟ, ᱚᱱᱟ ᱨᱮᱢᱟ ᱠᱟᱨᱴᱩᱱ ᱵᱷᱤᱰᱤᱭᱳ ᱟᱲᱟᱜ ᱦᱩᱭᱩᱜ ᱠᱟᱱ ᱛᱟᱦᱮᱸᱫ᱾ ᱟᱫᱚ ᱱᱮᱛᱟᱨ ᱢᱟ ᱚᱠᱛᱚ ᱵᱟᱝ ᱧᱟᱢᱚᱜ ᱠᱟᱱᱟ, ᱡᱚᱠᱷᱚᱱ ᱢᱮᱱ ᱪᱮᱱᱮᱞ ᱨᱮᱜᱮ ᱯᱷᱳᱠᱟᱥ ᱦᱩᱭᱩᱜ ᱠᱟᱱᱟ ᱵᱟᱹᱲᱛᱤ ᱧᱚᱜ, ᱟᱫᱚ ᱚᱱᱟ ᱠᱷᱟᱹᱛᱤᱨ ᱠᱟᱨᱴᱩᱱ ᱵᱷᱤᱰᱤᱭᱳ ᱢᱟ ᱵᱟᱝ ᱟᱲᱟᱜᱚᱜ ᱠᱟᱱᱟ᱾ ᱟᱫᱚ ᱢᱮᱱ ᱜᱟᱱᱚᱜᱚᱜᱼᱟ ᱱᱚᱝᱠᱟ ᱞᱟᱹᱭ ᱞᱮᱠᱷᱟᱱ ᱫᱚ 15 ᱫᱤᱱ ᱨᱮ ᱚᱠᱟᱨᱮ ᱢᱤᱫ ᱪᱟᱸᱫᱳ ᱨᱮ ᱢᱤᱫᱴᱟᱝ ᱜᱟᱱ ᱠᱟᱨᱴᱩᱱ ᱵᱷᱤᱰᱤᱭᱳᱧ ᱵᱮᱱᱟᱣᱮᱫᱼᱟ᱾ ᱟᱨ ᱱᱮᱛᱟᱨ ᱨᱮ ᱱᱚᱝᱠᱟ ᱠᱮᱜᱼᱟᱭ ᱥᱚᱯᱷᱴᱣᱮᱭᱟᱨ, ᱡᱟᱦᱟᱸ ᱠᱟᱨᱴᱩᱱ ᱥᱚᱯᱷᱴᱣᱮᱭᱟᱨ ᱛᱮ ᱤᱧᱤᱧ ᱵᱮᱱᱟᱣᱮᱫ ᱛᱟᱦᱮᱸᱜᱼᱟ, ᱩᱱᱤ ᱦᱚᱸ ᱱᱮᱛᱟᱨ ᱫᱚ ᱮᱰᱵᱷᱮᱴᱟᱭᱤᱡᱽ ᱮ ᱥᱳᱭᱮᱫᱼᱟᱭ᱾ ᱧᱮᱞ ᱠᱮᱜᱼᱟᱹᱧ ᱢᱟᱱᱮ ᱚᱸᱰᱮ ᱟᱹᱵᱤᱱ ᱢᱤᱫᱴᱟᱝ ᱠᱮᱨᱮᱠᱴᱟᱨ ᱵᱤᱱ ᱟᱹᱜᱩᱭᱟ, ᱤᱱᱟᱹ ᱯᱚᱨᱮ ᱟᱨ ᱢᱤᱫᱴᱟᱝ ᱮᱰᱵᱷᱟᱨᱴᱟᱭᱤᱡᱽ ᱦᱤᱡᱩᱜᱼᱟ, ᱚᱱᱟ ᱵᱤᱱ ᱧᱮᱞ ᱯᱩᱨᱟᱹᱣᱟ, ᱤᱱᱟᱹ ᱯᱚᱨᱮ ᱟᱨ ᱢᱤᱫᱴᱟᱝ ᱠᱮᱨᱮᱠᱴᱟᱨ ᱦᱤᱡᱩᱜᱼᱟ, ᱚᱱᱟ ᱵᱤᱱ ᱧᱮᱞ ᱯᱩᱨᱟᱹᱣᱟ, ᱤᱱᱟᱹ ᱯᱚᱨᱮ ᱢᱤᱫᱴᱟᱝ ᱵᱷᱚᱭᱮᱥ ᱵᱤᱱ ᱮᱢ ᱫᱟᱲᱮᱭᱟᱜᱼᱟ, ᱵᱷᱚᱭᱮᱥ ᱮᱢ ᱦᱩᱭ ᱯᱚᱨᱮ ᱟᱨᱦᱚᱸ ᱵᱤᱱ ᱥᱮᱵᱟ, ᱟᱨᱦᱚᱸ ᱢᱤᱫᱴᱟᱝ ᱮᱰᱵᱷᱟᱨᱴᱟᱭᱤᱡᱽ ᱦᱤᱡᱩᱜᱼᱟ᱾ ᱢᱟᱱᱮ ᱱᱚᱝᱠᱟ ᱛᱮᱜᱮ ᱴᱟᱭᱤᱢ ᱟᱹᱰᱤ ᱜᱟᱱ ᱣᱮᱥᱴᱚᱜ ᱠᱟᱱᱟ᱾ ᱟᱫᱚ ᱚᱱᱟ ᱠᱮᱥ ᱨᱮ ᱮᱰᱵᱷᱟᱨᱴᱟᱭᱤᱡᱽ ᱵᱟᱝ ᱦᱤᱡᱩᱜᱼᱟ ᱡᱩᱫᱤ ᱟᱹᱵᱤᱱ ᱯᱩᱭᱥᱟᱹ ᱵᱤᱱ ᱮᱢᱮᱜᱼᱟ᱾ ᱦᱳᱭ᱾ ᱯᱩᱭᱥᱟᱹ ᱡᱩᱫᱤ ᱯᱮᱰ ᱠᱟᱛᱮᱫ ᱚᱸᱰᱮ ᱵᱤᱱ ᱮᱰᱤᱴᱮᱜᱼᱟ, ᱛᱚᱵᱮ ᱫᱚ ᱵᱟᱭ ᱦᱤᱡᱩᱜᱼᱟ᱾ ᱵᱟᱭ ᱦᱤᱡᱩᱜᱼᱟ ᱮᱰᱵᱷᱟᱨᱴᱟᱭᱤᱡᱽ᱾ ᱚᱱᱟ ᱦᱚᱸᱞᱤᱧ ᱠᱚᱨᱟᱣ ᱞᱮᱜᱼᱟ, ᱯᱩᱭᱥᱟᱹ ᱞᱤᱧ ᱯᱮᱰ ᱞᱮᱜᱼᱟ ᱢᱤᱫ ᱫᱷᱟᱣ᱾ ᱚᱱᱟ ᱜᱳᱞᱰᱮᱱ ᱵᱨᱚᱧᱡᱽ ᱦᱮᱱᱟᱜᱼᱟ ᱢᱤᱫᱴᱟᱝ, ᱥᱤᱞᱵᱷᱟᱨ ᱢᱤᱫᱴᱟᱝ, ᱜᱳᱞᱰᱮᱱ ᱢᱤᱫᱴᱟᱝ᱾ ᱚᱱᱟ ᱜᱳᱞᱰᱮᱱᱟᱜ ᱯᱩᱭᱥᱟᱹ ᱞᱤᱧ ᱮᱢ ᱞᱮᱫ ᱛᱮ ᱚᱱᱟ ᱡᱷᱚᱛᱚ ᱯᱷᱤᱪᱟᱨᱥ ᱞᱤᱧ ᱧᱟᱢ ᱪᱟᱵᱟ ᱞᱮᱜᱼᱟ, ᱡᱷᱚᱛᱚ ᱟᱱᱞᱚᱠ ᱪᱟᱵᱟ ᱞᱮᱱᱟ᱾ ᱮᱰᱤᱴ ᱦᱚᱸᱞᱤᱧ ᱮᱰᱤᱴ ᱞᱮᱜᱼᱟ, ᱢᱤᱫᱴᱟᱝ ᱵᱟᱨᱭᱟ ᱵᱷᱤᱰᱤᱭᱳ ᱞᱤᱧ ᱠᱚᱨᱟᱣ ᱞᱮᱜᱼᱟ, ᱟᱨᱦᱚᱸ ᱚᱠᱛᱚ ᱵᱟᱹᱞᱤᱧ ᱧᱟᱢ ᱞᱮᱜᱼᱟ᱾ ᱚᱠᱛᱚ ᱵᱟᱹᱞᱤᱧ ᱧᱟᱢ ᱞᱮᱜᱼᱟ, ᱚᱱᱟ ᱢᱮᱱ ᱪᱮᱱᱮᱞ ᱨᱮᱞᱤᱧ ᱯᱷᱳᱠᱟᱥ ᱠᱮᱜᱼᱟ᱾ ᱦᱟᱱᱛᱮ ᱥᱩᱴᱤᱝ, ᱦᱟᱱᱛᱮ ᱵᱷᱤᱰᱤᱭᱳ ᱮᱰᱤᱴᱤᱝ, ᱚᱱᱛᱮ ᱵᱷᱤᱰᱤᱭᱳ ᱟᱲᱟᱜ ᱟᱲᱟᱜ ᱛᱮ ᱟᱨᱦᱚᱸ ᱢᱤᱫ ᱪᱟᱸᱫᱚ ᱜᱟᱱ ᱯᱚᱞᱚᱢᱮᱱᱟ᱾ ᱞᱟᱥᱴ ᱨᱮ ᱛᱤᱥ ᱦᱚᱸ ᱦᱟᱸᱜ ᱪᱟᱵᱟᱜ ᱠᱟᱱᱟ ᱰᱮᱴ, ᱤᱱ ᱦᱤᱞᱳᱜ ᱢᱮᱥᱮᱡᱽ ᱦᱤᱡᱩᱜ ᱠᱟᱱᱟ, "ᱟᱢᱟᱜ ᱮᱠᱥᱯᱟᱭᱟᱨᱚᱜ ᱞᱟᱹᱜᱤᱫᱼᱟ ᱯᱩᱭᱥᱟᱹ, ᱫᱩᱥᱨᱟᱹ ᱨᱤᱪᱟᱨᱡᱽ ᱢᱮ᱾" ᱤᱧ ᱵᱟᱯᱟ, ᱤᱧ ᱢᱟ ᱵᱷᱤᱰᱤᱭᱳ ᱜᱮ ᱵᱟᱹᱧ ᱵᱮᱱᱟᱣ ᱟᱠᱟᱫ, ᱢᱤᱫ ᱫᱷᱟᱣ ᱡᱟᱦᱟᱸᱧ ᱵᱮᱱᱟᱣ ᱞᱮᱜᱼᱟ ᱨᱤᱪᱟᱨᱡᱽ ᱠᱟᱛᱮᱫ, ᱟᱨᱦᱚᱸ ᱵᱮᱠᱟᱨ᱾ ᱛᱚ ᱚᱱᱟ ᱠᱮᱥ ᱨᱮ ᱟᱫᱚᱧ ᱞᱟᱹᱭᱮᱜᱼᱟ, ᱵᱟᱝᱟ, ᱨᱤᱪᱟᱨᱡᱽ ᱫᱚ ᱵᱟᱭ ᱜᱟᱱᱚᱜᱼᱟ, ᱱᱤᱝᱠᱟᱹ ᱜᱮ ᱡᱩᱫᱤ ᱚᱠᱛᱚ ᱠᱚᱧ ᱧᱟᱢ ᱠᱷᱟᱱᱤᱧ ᱵᱮᱱᱟᱣᱟ, ᱵᱟᱠᱷᱟᱡ ᱫᱚ ᱵᱟᱝᱟ᱾ ᱟᱫᱚ ᱚᱱᱟ ᱠᱷᱟᱹᱛᱤᱨ ᱚᱠᱛᱚ ᱠᱚ ᱵᱟᱝ ᱧᱟᱢᱚᱜ ᱠᱟᱱᱟ, ᱡᱟᱦᱟᱸ ᱛᱤᱥ ᱨᱮ ᱢᱤᱫ ᱫᱷᱟᱣ, ᱢᱤᱫ ᱪᱟᱸᱫᱳ ᱨᱮ ᱢᱤᱫ ᱫᱷᱟᱣ, ᱵᱟᱠᱷᱟᱡ 15 ᱫᱤᱱ ᱨᱮ ᱢᱤᱫ ᱫᱷᱟᱣ, ᱡᱩᱫᱤ ᱦᱚᱸ ᱡᱟᱦᱟᱸ ᱠᱚᱧ ᱵᱮᱱᱟᱣᱮᱜᱼᱟ, ᱛᱚ ᱚᱱᱠᱟ ᱢᱟᱲᱟᱝ ᱞᱮᱠᱟ ᱵᱟᱭ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱱᱚᱣᱟ ᱪᱮᱱᱮᱞ ᱨᱮᱱᱟᱜ ᱱᱚᱣᱟ ᱢᱤᱫᱴᱟᱝ ᱰᱤᱢᱮᱨᱤᱴ ᱢᱮᱱᱟᱜᱼᱟ᱾ ᱡᱩᱫᱤ ᱢᱤᱫᱴᱟᱝ ᱪᱮᱱᱮᱞ ᱨᱟᱱᱤᱝ ᱠᱚᱜᱼᱟ, ᱠᱚᱱᱴᱤᱱᱤᱭᱩ ᱪᱟᱹᱞᱩ ᱠᱚᱜᱼᱟ, ᱵᱷᱤᱰᱤᱭᱳ ᱠᱚ ᱟᱯᱞᱳᱰᱚᱜ ᱠᱟᱱᱟ, ᱚᱱᱟ ᱫᱚᱠᱚ ᱧᱮᱞᱟ᱾ ᱦᱳᱭ᱾ ᱚᱱᱟ ᱫᱚ ᱦᱚᱲ ᱴᱷᱮᱡ ᱦᱚᱸ ᱥᱮᱴᱮᱨᱚᱜᱼᱟ, ᱚᱱᱟ ᱫᱚᱠᱚ ᱧᱮᱞᱟ᱾ ᱟᱨ ᱡᱟᱦᱟᱸ ᱪᱮᱱᱮᱞ ᱢᱤᱫ ᱪᱟᱸᱫᱳ ᱨᱮ ᱢᱤᱫ ᱫᱷᱟᱣ ᱵᱤᱱ ᱟᱯᱞᱳᱰᱟ, ᱵᱟᱨ ᱪᱟᱸᱫᱳ ᱨᱮ ᱢᱤᱫ ᱫᱷᱟᱣ, 15 ᱫᱤᱱ ᱨᱮ ᱢᱤᱫ ᱫᱷᱟᱣ, ᱚᱱᱟ ᱢᱟ ᱰᱮᱰ ᱥᱟᱞᱟᱜ ᱥᱚᱢᱟᱱ᱾ ᱚᱱᱟ ᱪᱮᱱᱮᱞ ᱫᱚ ᱟᱫᱚ ᱵᱟᱠᱚ ᱧᱮᱞᱟ, ᱦᱚᱲ ᱴᱷᱮᱡ ᱦᱚᱸ ᱵᱟᱝ ᱥᱮᱴᱮᱨᱚᱜᱼᱟ᱾ ᱟᱫᱚ ᱡᱟᱦᱟᱸ ᱜᱮ ᱡᱩᱫᱤ ᱢᱤᱫ ᱵᱟᱨ ᱦᱚᱲ ᱴᱷᱮᱡ ᱥᱮᱴᱮᱨᱚᱜᱼᱟ, ᱩᱱᱠᱩ ᱠᱚᱜᱮ ᱠᱚ ᱧᱮᱞᱟ᱾ ᱟᱫᱚ ᱟᱵᱚ ᱠᱨᱤᱭᱮᱴᱚᱨ ᱫᱚᱠᱚ ᱵᱷᱟᱹᱵᱤᱭᱟ, ᱩᱱ ᱠᱚᱥᱴᱚ ᱛᱤᱧ ᱵᱮᱱᱟᱣ ᱠᱮᱜᱼᱟ, ᱱᱚᱣᱟ ᱵᱷᱤᱰᱤᱭᱳᱧ ᱟᱯᱞᱳᱰ ᱠᱮᱜᱼᱟ, ᱢᱮᱱᱠᱷᱟᱱ ᱵᱟᱠᱚ ᱧᱮᱞ ᱞᱮᱜᱼᱟ᱾ ᱦᱚᱲ ᱫᱚᱠᱚ ᱧᱮᱞᱟ, ᱦᱚᱲ ᱴᱷᱮᱡ ᱥᱮᱴᱮᱨᱚᱜᱼᱟ ᱛᱚᱵᱮ ᱛᱚᱠᱚ ᱧᱮᱞᱟ᱾ ᱩᱱᱠᱩ ᱴᱷᱮᱡ ᱜᱮ ᱡᱩᱫᱤ ᱵᱟᱝ ᱥᱮᱴᱮᱨᱚᱜᱼᱟ, ᱪᱤᱠᱟᱹ ᱛᱮᱠᱚ ᱧᱮᱞᱟ? ᱛᱚ ᱱᱚᱜᱼᱚᱭ ᱱᱚᱣᱟ ᱮᱴᱠᱮᱴᱚᱬᱮ ᱠᱷᱟᱹᱛᱤᱨ ᱚᱱᱟ ᱫᱚ ᱞᱟᱹᱭ ᱜᱟᱱᱚᱜᱚᱜᱼᱟ, ᱚᱱᱟ ᱪᱮᱱᱮᱞ ᱨᱮᱫᱚ ᱰᱮᱰ ᱞᱮᱠᱟ ᱜᱮ ᱵᱷᱤᱰᱤᱭᱳ ᱠᱚ ᱛᱟᱦᱮᱸ ᱠᱟᱱᱟ, ᱵᱟᱭ ᱫᱟᱹᱲᱮᱫ ᱛᱟᱦᱮᱸᱜ ᱟᱭ, ᱟᱨ ᱤᱧ ᱦᱚᱸ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱫ᱾ ᱚᱱᱟ ᱠᱷᱟᱹᱛᱤᱨ ᱚᱱᱟ ᱪᱮᱱᱮᱞ ᱨᱮ ᱱᱤᱛᱚᱜ ᱦᱟᱸᱜ ᱚᱱᱟ ᱨᱮᱱᱟᱜ ᱧᱩᱛᱩᱢᱤᱧ ᱵᱚᱫᱚᱞ ᱠᱟᱜᱼᱟ, ᱚᱱᱟ ᱠᱟᱨᱴᱩᱱ ᱪᱮᱱᱮᱞ ᱧᱩᱛᱩᱢ ᱵᱚᱫᱚᱞ ᱠᱟᱛᱮ ᱵᱟᱦᱟᱫᱩᱨ ᱥᱚᱨᱮᱱ, ᱥᱚᱨᱤ, ᱨᱟᱱᱚ ᱥᱚᱨᱮᱱ ᱮᱱᱴᱟᱨᱴᱮᱱᱢᱮᱱᱴ᱾ ᱠᱷᱟᱹᱞᱤ ᱟᱢᱟᱜ ᱜᱮ ᱦᱩᱭᱩᱜ ᱛᱟᱢᱟ, ᱵᱟᱝ? ᱢᱟᱱᱮ ᱨᱟᱱᱚ ᱥᱚᱨᱮᱱ ᱮᱱᱴᱟᱨᱴᱮᱱᱢᱮᱱᱴ ᱧᱩᱛᱩᱢ ᱛᱮ ᱦᱟᱸᱜ ᱢᱮᱱᱟᱜ ᱠᱟᱜᱼᱟ᱾ ᱦᱳᱭ, ᱟᱨ ᱚᱠᱚᱭ ᱠᱚᱯᱮ ᱠᱩᱥᱤᱭᱟᱜ ᱠᱟᱱ ᱛᱤᱧ ᱛᱟᱦᱮᱸᱫ ᱵᱷᱤᱰᱤᱭᱳ, ᱟᱨ ᱩᱱᱠᱩ ᱠᱚ ᱡᱷᱚᱛᱚ ᱱᱚᱣᱟ ᱪᱮᱱᱮᱞ ᱯᱷᱚᱞᱳᱭ ᱛᱟᱵᱚᱱ ᱯᱮ, ᱱᱚᱰᱮ ᱵᱷᱤᱰᱤᱭᱳ ᱯᱮ ᱧᱟᱢᱟ᱾ ᱦᱳᱭ᱾ ᱡᱟᱦᱟᱸᱭ ᱠᱚ ᱨᱟᱱᱚ ᱥᱚᱨᱮᱱ ᱵᱞᱚᱜᱥ ᱵᱷᱤᱰᱤᱭᱳ ᱯᱮ ᱧᱮᱞᱮᱫ ᱛᱟᱦᱮᱸᱜᱼᱟ, ᱱᱤᱛᱚᱜ ᱚᱱᱟ ᱨᱟᱱᱚ ᱥᱚᱨᱮᱱ ᱮᱱᱴᱟᱨᱴᱮᱱᱢᱮᱱᱴ ᱪᱮᱱᱮᱞ ᱯᱷᱚᱞᱳᱭ ᱯᱮ, ᱚᱱᱟᱨᱮ ᱵᱷᱤᱰᱤᱭᱳ ᱯᱮ ᱧᱟᱢᱟ, ᱚᱱᱟᱨᱮ ᱠᱚᱱᱴᱤᱱᱤᱭᱩ ᱟᱯᱞᱳᱰᱚᱜ ᱠᱟᱱᱟ, ᱱᱤᱛᱚᱜ ᱪᱟᱹᱞᱩ ᱟᱠᱟᱱᱟ᱾ ᱟᱨ ᱠᱟᱨᱴᱩᱱ ᱫᱚ ᱦᱟᱸᱜ ᱦᱟᱯᱮ ᱛᱷᱩᱠᱩᱢ ᱦᱟᱛᱟᱲ ᱦᱩᱭ ᱟᱠᱟᱱᱟ, ᱟᱫᱚ ᱱᱚᱜᱼᱚᱭ ᱱᱚᱝᱠᱟ ᱮᱴᱠᱮᱴᱚᱬᱮ ᱠᱷᱟᱹᱛᱤᱨ᱾ ᱟᱨ ᱦᱟᱱᱟ ᱨᱟᱱᱚ ᱥᱚᱨᱮᱱ ᱵᱞᱚᱜᱥ ᱢᱟ ᱦᱟᱸᱜ ᱢᱚᱱᱤᱴᱟᱭᱡᱮᱥᱚᱱ ᱵᱚᱱᱫ ᱮᱱᱟ᱾ ᱛᱚ ᱱᱚᱜᱼᱚᱭ ᱱᱚᱣᱟ ᱟᱯᱰᱮᱴ ᱜᱮ ᱵᱟᱲᱟᱭ ᱦᱚᱪᱚᱭᱮᱫ ᱛᱟᱦᱮᱸ ᱟᱹᱞᱤᱧ᱾ ᱛᱚ ᱪᱮᱫᱟᱜ ᱥᱮ ᱟᱹᱰᱤ ᱜᱟᱱ ᱦᱚᱲ ᱠᱚᱱᱯᱷᱤᱭᱩᱡᱽ ᱨᱮᱠᱚ ᱛᱟᱦᱮᱸ ᱠᱟᱱᱟ᱾ ᱵᱟᱠᱷᱟᱱ ᱦᱟᱱᱟ ᱜᱮᱠᱚ ᱴᱤᱯᱟᱹᱜᱼᱟ, ᱦᱟᱱᱟ ᱜᱮ ᱩᱠᱩᱨ ᱵᱷᱤᱰᱤᱭᱳ ᱜᱮ ᱵᱟᱭ ᱟᱲᱟᱜᱮᱜᱼᱟ᱾ ᱟᱨ ᱚᱱᱟ ᱦᱚᱸᱠᱚ ᱧᱮᱞᱮᱫ ᱜᱮᱭᱟ, ᱧᱮᱞ ᱫᱚ ᱠᱤᱪᱷᱩ ᱜᱟᱱ ᱵᱷᱤᱰᱤᱭᱳ ᱢᱟ ᱦᱮᱱᱟᱜ ᱜᱮᱭᱟ ᱦᱟᱸᱜ᱾ ᱚᱱᱟ ᱨᱮᱦᱚᱸ ᱵᱮᱥ ᱵᱮᱥ ᱵᱷᱤᱰᱤᱭᱳ ᱢᱮᱱᱟᱜ ᱠᱟᱜ ᱜᱮᱭᱟ, ᱚᱱᱟ ᱠᱚ ᱧᱮᱞᱮᱫ ᱜᱮᱭᱟ ᱦᱟᱸᱜ᱾ ᱠᱚᱢᱮᱱᱴ ᱦᱚᱸᱠᱚ ᱠᱚᱢᱮᱱᱴᱮᱜᱼᱟ᱾ ᱵᱷᱤᱰᱤᱭᱳ ᱢᱟᱱᱮ ᱱᱟᱣᱟ ᱨᱤᱧ ᱟᱲᱟᱜᱮᱜᱼᱟ, ᱱᱚᱣᱟ ᱨᱮ ᱵᱟᱠᱚ ᱧᱮᱞᱮᱜᱼᱟ᱾ ᱵᱷᱤᱰᱤᱭᱳ ᱱᱟᱣᱟ ᱨᱮ ᱟᱲᱟᱜ ᱦᱩᱭᱩᱜ ᱠᱟᱱᱟ, ᱱᱚᱣᱟ ᱨᱮ ᱵᱟᱠᱚ ᱧᱮᱞᱮᱜᱼᱟ᱾ ᱩᱱᱠᱩ ᱥᱟᱵᱥᱠᱨᱟᱭᱵᱟᱨ ᱢᱟ ᱦᱟᱸᱰᱮ ᱜᱮ ᱢᱮᱱᱟᱜ ᱠᱚᱣᱟ᱾ ᱛᱚ ᱩᱱᱠᱩ ᱥᱟᱵᱥᱠᱨᱟᱭᱵᱟᱨ ᱡᱟᱦᱟᱸᱭ ᱠᱚ ᱢᱮᱱᱟᱜ ᱯᱮᱭᱟ, ᱟᱯᱮ ᱦᱟᱸᱜ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱛᱟᱦᱮᱸᱜᱼᱟ, ᱛᱚᱵᱮ ᱱᱤᱛᱚᱜ ᱫᱚ ᱨᱟᱱᱚ ᱥᱚᱨᱮᱱ ᱮᱱᱴᱟᱨᱴᱮᱱᱢᱮᱱᱴ ᱪᱮᱱᱮᱞ ᱥᱟᱵᱥᱠᱨᱟᱭᱤᱵ ᱯᱮ, ᱵᱟᱠᱷᱟᱡ ᱫᱚ ᱚᱸᱰᱮ ᱦᱤᱡᱩᱜ ᱯᱮ, ᱚᱱᱟ ᱪᱮᱱᱮᱞ ᱨᱮ ᱵᱷᱤᱰᱤᱭᱳ ᱯᱮ ᱧᱟᱢ ᱫᱟᱲᱮᱭᱟᱜᱼᱟ᱾ ᱱᱤᱛᱚᱜ ᱫᱚ ᱨᱟᱱᱚ ᱥᱚᱨᱮᱱ ᱮᱱᱴᱟᱨᱴᱮᱱᱢᱮᱱᱴ, ᱢᱟᱲᱟᱝ ᱫᱚ ᱨᱟᱱᱚ ᱥᱚᱨᱮᱱ ᱵᱞᱚᱜᱥ ᱛᱟᱦᱮᱸ ᱠᱟᱱᱟ, ᱱᱤᱛ ᱫᱚ ᱨᱟᱱᱚ ᱥᱚᱨᱮᱱ ᱮᱱᱴᱟᱨᱴᱮᱱᱢᱮᱱᱴ᱾ ᱱᱮᱜᱼᱮ ᱱᱤᱭᱟᱹ ᱠᱟᱛᱷᱟ ᱜᱮ᱾ ᱟᱨ ᱴᱷᱤᱠ ᱜᱮᱭᱟ, ᱛᱚᱵᱮ ᱟᱨ ᱵᱟᱝ ᱡᱚᱛᱚᱱᱟᱜ ᱴᱷᱤᱠ ᱴᱷᱟᱠ ᱜᱮ ᱦᱟᱸᱜ ᱪᱟᱹᱞᱩ ᱟᱠᱟᱱᱟ᱾ ᱱᱤᱭᱟᱹ ᱟᱯᱰᱮᱴ ᱜᱮ ᱮᱢ ᱵᱟᱲᱟᱭ ᱦᱚᱪᱚ ᱵᱟᱠᱷᱨᱟ ᱱᱚᱣᱟ ᱵᱷᱤᱰᱤᱭᱳ ᱫᱚᱞᱤᱧ ᱵᱮᱱᱟᱣ ᱠᱮᱜᱼᱟ᱾ ᱴᱷᱤᱠ ᱜᱮᱭᱟ, ᱛᱚᱵᱮ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾